ᱠᱟᱛᱷᱟ ᱫᱚ ᱤᱧ ᱢᱮᱱ ᱫᱚ, ᱦᱮᱸ᱾ ᱟᱫᱚ ᱚᱱᱟᱜᱮ ᱱᱚᱰᱮ ᱢᱟᱨᱟᱝᱵᱟ ᱱᱟᱦᱟᱜ ᱱᱚᱰᱮ ᱡᱟᱦᱟᱸᱭ ᱟᱥᱚᱞ ᱢᱟᱹᱡᱷᱤ ᱢᱟ ᱱᱟᱦᱟᱜ ᱟᱢ ᱠᱟᱱᱟᱢ, ᱟᱫᱚ ᱡᱮᱦᱮᱛᱩ ᱢᱟᱨᱟᱝᱵᱟ ᱜᱮ ᱠᱟᱹᱢᱤᱭᱟ, ᱦᱮᱸ ᱥᱮ? ᱟᱫᱚ ᱱᱚᱰᱮ ᱜᱤᱧ ᱦᱮᱡ ᱞᱮᱱᱟ᱾ ᱟᱫᱚ ᱩᱱ ᱥᱚᱢᱚᱭ ᱦᱚᱧ ᱠᱩᱞᱤ ᱞᱮᱫᱮᱭᱟ ᱡᱮ ᱵᱟᱵᱟᱧ ᱮᱢᱟᱫᱮ ᱛᱟᱦᱮᱸᱫ ᱫᱚ ᱱᱚᱝᱠᱟ ᱱᱚᱝᱠᱟ, ᱟᱫᱚ ᱞᱟᱹᱭ ᱠᱮᱜᱼᱟᱭ, ᱦᱳᱭ, ᱦᱮᱡ ᱫᱚ ᱦᱮᱡ ᱟᱠᱟᱱᱟ, ᱟᱫᱚ ᱩᱱᱤ ᱢᱟ ᱵᱟᱭ ᱨᱚᱯᱚᱲ ᱠᱟᱱᱟ ᱟᱞᱮ ᱥᱟᱞᱟᱜ ᱢᱟ᱾ ᱵᱟᱹᱞᱤᱧ ᱵᱩᱡᱽ ᱫᱟᱲᱮ ᱠᱟᱣᱫᱟ᱾ ᱛᱟᱨᱯᱚᱨᱮ ᱦᱟᱸᱜ ᱜᱤᱫᱽᱨᱟᱹ ᱧᱟᱢ ᱛᱚᱨᱟ ᱠᱟᱛᱮ ᱚᱱᱮ ᱞᱟᱹᱭ ᱠᱟᱛᱮ ᱟᱹᱞᱤᱧ ᱦᱳᱭ, ᱦᱳᱭ, ᱟᱫᱚ ᱱᱚᱜᱼᱚ ᱱᱚᱝᱠᱟᱱ ᱵᱮᱯᱟᱨ ᱫᱚ ᱠᱟᱱᱟ᱾ ᱟᱫᱚ ᱚᱱᱟ ᱵᱟᱨᱮ ᱛᱮᱜᱮ ᱟᱫᱚ ᱤᱧᱤᱧ ᱢᱮᱛᱟᱫ ᱛᱟᱦᱮᱸᱫ, ᱛᱟᱦᱚᱞᱮ ᱴᱷᱤᱠ ᱜᱮᱭᱟ, ᱡᱟᱠ ᱮᱱᱨᱮᱦᱚᱸ ᱦᱮᱡ ᱢᱟ ᱦᱮᱡ ᱟᱠᱟᱱᱟ᱾ ᱟᱫᱚ ᱢᱟ ᱟᱯᱮ ᱜᱟᱞᱢᱟᱨᱟᱣ ᱯᱮ, ᱤᱱᱟᱹ ᱯᱚᱨᱮ ᱤᱧ ᱢᱤᱫ ᱫᱤᱱ ᱦᱚᱦᱚᱣᱟᱹᱧ ᱯᱮ ᱡᱮ ᱱᱚᱣᱟ ᱫᱚ ᱪᱮᱫ ᱠᱟᱱᱟ ᱵᱟᱝ ᱠᱟᱱᱟ᱾ ᱠᱟᱨᱚᱱ ᱦᱟᱸᱜ, ᱦᱳᱭ, ᱡᱮᱦᱮᱛᱩ ᱱᱚᱣᱟ ᱵᱟᱨᱮ ᱛᱮᱜᱮ ᱤᱧ ᱫᱩᱧ ᱠᱟᱹᱢᱤ ᱠᱟᱱᱟ ᱟᱨ ᱱᱚᱰᱮ ᱫᱚ ᱤᱧᱟᱹᱜ ᱱᱟᱹᱭᱦᱟᱹᱨ ᱠᱟᱱᱟ, ᱱᱟᱹᱭᱦᱟᱹᱨ ᱟᱹᱛᱩ ᱠᱟᱱᱟ᱾ ᱦᱳᱭ, ᱟᱞᱮ ᱜᱟᱞᱢᱟᱨᱟᱣ ᱫᱚ ᱫᱩᱯᱲᱩᱵ ᱫᱚ ᱦᱩᱭ ᱞᱮᱱᱟ᱾ ᱟᱫᱚ ᱜᱟᱞᱢᱟᱨᱟᱣ ᱫᱚᱞᱮ ᱵᱳᱭ ᱫᱚ ᱪᱮᱫ ᱞᱮᱠᱟᱱᱟ, ᱟᱫᱚ ᱜᱤᱫᱽᱨᱟᱹ ᱠᱚ ᱯᱟᱲᱦᱟᱣ ᱞᱤᱧ ᱞᱟᱹᱭᱟᱫ ᱠᱚᱣᱟ᱾ ᱦᱮᱸ᱾ ᱟᱫᱚ ᱢᱟᱱᱮ ᱯᱩᱨᱟᱹ ᱵᱮᱯᱟᱨᱴᱟ ᱰᱤᱴᱮᱞᱥ ᱫᱚ ᱵᱟᱹᱞᱤᱧ ᱞᱟᱹᱭ ᱫᱟᱲᱮ ᱠᱟᱣᱫᱟ, ᱟᱨ ᱟᱹᱞᱤᱧ ᱦᱚᱸ ᱵᱟᱹᱞᱤᱧ ᱵᱩᱡᱷᱟᱹᱣᱟ, ᱚᱱᱟ ᱫᱚ ᱪᱤᱠᱟᱹ ᱛᱮᱞᱤᱧ ᱞᱟᱹᱭᱟ? ᱧᱟᱯᱟᱢ ᱫᱚᱞᱮ ᱧᱟᱯᱟᱢ ᱞᱮᱱ ᱜᱮᱭᱟ, ᱟᱫᱚ ᱫᱩᱲᱩᱵ ᱮᱱᱟᱞᱮ ᱠᱟᱹᱢᱤ ᱦᱚᱨᱟ ᱨᱮ ᱟᱞᱮᱭᱟᱜ᱾ ᱟᱪᱪᱷᱟ, ᱟᱪᱪᱷᱟ᱾ ᱱᱚᱣᱟ ᱟᱹᱛᱩ ᱨᱮᱭᱟᱜ᱾ ᱟᱪᱪᱷᱟ, ᱟᱪᱪᱷᱟ᱾ ᱟᱫᱚ ᱞᱟᱹᱭ ᱮᱫᱟ, ᱵᱳᱭ ᱡᱟᱶᱟᱭ ᱠᱩᱞ ᱞᱮᱫ ᱫᱚ ᱪᱮᱫ ᱪᱤᱠᱟᱹ ᱜᱟᱱᱚᱜᱼᱟ? ᱟᱫᱚ ᱵᱟᱨᱭᱟ ᱯᱮᱭᱟ ᱜᱤᱫᱽᱨᱟᱹ ᱠᱚ ᱱᱟᱥᱮ ᱱᱟᱥᱮ ᱯᱟᱲᱦᱟᱣ ᱠᱚ ᱥᱮᱬᱟ ᱟᱠᱟᱫᱟ, ᱩᱱᱠᱩ ᱛᱚ ᱥᱚᱴᱷᱤᱠ ᱵᱟᱠᱚ ᱪᱟᱵᱟ ᱫᱟᱲᱮ ᱟᱠᱟᱫ ᱛᱟᱦᱮᱸᱫ ᱵᱳᱭ᱾ ᱵᱟᱠᱚ ᱪᱟᱵᱟ ᱟᱠᱟᱫᱟ᱾ ᱵᱟᱝᱞᱟ ᱛᱮᱠᱷᱟᱱ ᱱᱟᱜ ᱮ ᱯᱟᱲᱦᱟᱣ ᱠᱮᱭᱟ, ᱟᱫᱚ ᱚᱞᱪᱤᱠᱤ ᱛᱮ ᱛᱚ ᱵᱟᱭ ᱯᱟᱲᱦᱟᱣ ᱫᱟᱲᱮᱭᱟᱜᱼᱟ᱾ ᱩᱱᱟᱹᱜ ᱴᱟ ᱫᱚ ᱟᱹᱣᱨᱤᱭᱟᱠᱚ᱾ ᱦᱳᱭ᱾ ᱵᱟᱝ, ᱵᱟᱝᱞᱟ ᱛᱮᱠᱷᱟᱱ ᱡᱷᱚᱛᱚ ᱜᱮ ᱫᱟᱲᱮ ᱠᱮᱭᱟ᱾ ᱟᱫᱚ ᱚᱱᱟ ᱫᱚ ᱚᱞᱪᱤᱠᱤ ᱠᱟᱱᱟ ᱥᱮ, ᱚᱞᱪᱤᱠᱤ ᱢᱟ ᱟᱢ ᱫᱚ ᱵᱟᱭ ᱵᱟᱲᱟᱭ ᱩᱱᱟᱹᱜ᱾ ᱟᱫᱚ ᱞᱟᱹᱭᱫᱟ, ᱤᱧ ᱫᱚ ᱩᱱᱟᱹᱜ ᱴᱟ ᱫᱚ ᱚᱦᱚᱧ ᱤᱭᱟᱹ ᱠᱮᱭᱟ ᱱᱚᱣᱟ ᱫᱚ᱾ ᱟᱫᱚ ᱵᱟᱝᱞᱟ ᱛᱮᱦᱚᱸ ᱞᱤᱧ ᱢᱮᱱ ᱟᱠᱟᱫ ᱠᱚᱣᱟ ᱠᱚᱲᱟ ᱠᱚ ᱠᱤᱪᱷᱩ, ᱩᱱᱠᱩ ᱦᱚᱸᱠᱚ ᱵᱟᱝᱞᱟ ᱛᱮᱫᱚ ᱠᱚ ᱤᱭᱟᱹᱭᱮᱫᱼᱟ ᱱᱟᱦᱟᱜ᱾ ᱟᱫᱚ ᱡᱮᱦᱮᱛᱩ ᱟᱞᱮ ᱫᱚ ᱚᱞᱪᱤᱠᱤ ᱛᱮᱜᱮᱞᱮ ᱪᱟᱨᱪᱟᱭᱮᱫᱼᱟ, ᱟᱫᱚ ᱱᱚᱣᱟ ᱜᱮ ᱱᱟᱦᱟᱜ, ᱱᱚᱣᱟ ᱮᱴᱟᱜᱟᱜ ᱛᱮ ᱠᱚᱨᱟᱣ ᱦᱚᱸ ᱵᱟᱝ ᱴᱷᱤᱠᱚᱜᱼᱟ᱾ ᱟᱹᱰᱤ ᱨᱚᱠᱚᱢ ᱚᱱᱟ ᱫᱚ ᱵᱤᱛᱚᱨᱠᱚ ᱨᱟᱠᱟᱵᱼᱟ ᱛᱚ᱾ ᱦᱮᱸ᱾ ᱚᱱᱟ ᱛᱮᱜᱮ ᱮᱦᱚᱵ ᱫᱚ ᱱᱚᱣᱟ ᱛᱮᱜᱮᱞᱤᱧ ᱚᱞ ᱟᱠᱟᱫᱼᱟ᱾ ᱮᱵᱚᱝ ᱱᱚᱜᱼᱚᱭ ᱢᱟᱱᱮ ᱢᱮᱱ ᱠᱟᱛᱷᱟ ᱫᱚ ᱟᱵᱚ ᱪᱮᱫ ᱠᱚᱵᱚ ᱪᱮᱠᱟ ᱞᱮᱠᱷᱟᱱ ᱵᱷᱟᱹᱜᱤᱜᱼᱟ ᱟᱵᱚᱣᱟᱜ ᱞᱟᱹᱜᱤᱫ ᱜᱮ, ᱚᱱᱟ ᱠᱚ ᱵᱟᱨᱮ ᱛᱮᱜᱮ ᱱᱟᱦᱟᱜ ᱱᱚᱣᱟ ᱫᱚ ᱚᱞ ᱛᱚᱞ ᱟᱠᱟᱱᱟ᱾ ᱢᱟᱱᱮ ᱟᱹᱰᱤ ᱰᱷᱮᱨ ᱜᱮᱭᱟᱱ ᱫᱚ ᱵᱟᱹᱞᱤᱧ ᱮᱢᱟ ᱯᱮ ᱠᱟᱱᱟ, ᱢᱮᱱᱠᱷᱟᱱ ᱡᱮᱦᱮᱛᱩ ᱱᱚᱣᱟ ᱠᱚᱫᱚ ᱞᱤᱧ ᱠᱟᱹᱢᱤ ᱠᱟᱱᱟ, ᱥᱮ ᱢᱟᱹᱡᱷᱤ ᱯᱟᱨᱜᱟᱱᱟ ᱢᱟᱦᱟᱞ ᱨᱮᱱᱟᱜ ᱠᱟᱹᱢᱤ ᱨᱮᱦᱚᱸ ᱟᱹᱞᱤᱧ ᱠᱚ ᱫᱩ ᱫᱮᱞᱟ ᱟᱹᱞᱤᱧ ᱠᱟᱱᱟ, ᱚᱸᱰᱮ ᱞᱤᱧ ᱨᱚᱲᱮᱫᱼᱟ᱾ ᱟᱨ ᱱᱚᱰᱮ ᱱᱟᱦᱟᱜ ᱵᱟᱝ ᱞᱤᱧ ᱨᱚᱲ ᱠᱟᱜᱼᱟ, ᱚᱱᱟ ᱫᱚ ᱛᱟᱭᱚᱢ ᱛᱮ ᱟᱯᱮ ᱦᱚᱸ ᱠᱷᱟᱨᱟᱯ ᱵᱩᱡᱷᱟᱹᱜᱼᱟ᱾ ᱦᱳᱭ, ᱦᱳᱭ᱾ ᱵᱟᱹᱲᱤᱡ ᱵᱩᱡᱷᱟᱹᱜᱼᱟ᱾ ᱦᱳᱭ᱾ ᱟᱫᱚ ᱚᱱᱟ ᱟᱹᱞᱤᱧᱟᱜ ᱠᱚᱨᱛᱚᱵᱵᱚ ᱞᱮᱠᱟᱛᱮ ᱱᱚᱣᱟ ᱫᱚ ᱱᱟᱦᱟᱜ ᱞᱤᱧ ᱮᱢ ᱟᱠᱟᱜᱼᱟ᱾ ᱢᱟ ᱡᱩᱫᱤ ᱵᱚ ᱠᱟᱹᱢᱤᱭᱟ ᱮᱱᱠᱷᱟᱱ ᱢᱟ ᱵᱷᱟᱹᱜᱤ ᱜᱮ᱾ ᱟᱹᱞᱤᱧ ᱦᱚᱸᱞᱤᱧ ᱞᱟᱹᱭᱟ ᱡᱮ ᱵᱟᱝ, ᱪᱚᱞᱚ ᱱᱟᱹᱭᱦᱟᱹᱨ ᱨᱮ ᱡᱟᱦᱟᱱᱟᱜ ᱫᱟᱲᱮ ᱵᱟᱹᱧ ᱫᱟᱲᱮᱭᱟᱜ, ᱱᱤᱱᱟᱹᱜ ᱛᱚᱧ ᱜᱚᱲᱚ ᱫᱟᱲᱮᱭᱟᱜ ᱠᱚᱣᱟ᱾ ᱤᱱᱟᱹ ᱜᱮᱛᱚ ᱟᱹᱰᱤ ᱢᱟᱨᱟᱝ᱾ ᱦᱮᱸ ᱥᱮ? ᱮᱵᱚᱝ ᱱᱚᱜᱼᱚᱭ ᱱᱚᱛᱮ ᱫᱚ ᱜᱚᱴᱟ ᱜᱮ ᱟᱹᱰᱤ ᱡᱳᱨ ᱯᱮ ᱪᱟᱥᱵᱟᱥᱟ᱾ ᱦᱮᱸ᱾ ᱪᱟᱥ ᱜᱮ ᱵᱟᱹᱲᱛᱤ᱾ ᱟᱹᱰᱤ ᱡᱳᱨ ᱯᱮ ᱪᱟᱥᱵᱟᱥᱟ᱾ ᱱᱚᱣᱟ ᱠᱚᱨᱮ ᱱᱤᱛᱚᱜ ᱡᱮᱦᱮᱛᱩ ᱟᱹᱞᱤᱧ ᱫᱚ ᱚᱱᱟ ᱠᱚᱞᱤᱧ ᱨᱤᱥᱟᱨᱪ ᱜᱮᱭᱟ, ᱜᱚᱵᱷᱢᱮᱱᱴ ᱯᱟᱦᱴᱟ ᱠᱷᱚᱱ ᱫᱚᱢᱮ ᱰᱷᱮᱨ ᱥᱩᱡᱳᱜᱽ ᱥᱩᱵᱤᱫᱷᱟ ᱢᱮᱱᱟᱜ ᱛᱟᱵᱚᱱᱟ᱾ ᱚᱱᱟ ᱚᱠᱟ ᱞᱮᱠᱟ ᱛᱮᱵᱚ ᱦᱟᱛᱟᱣᱟ, ᱚᱱᱟ ᱚᱠᱟ ᱞᱮᱠᱟᱛᱮ, ᱚᱠᱟ ᱞᱮᱠᱟ ᱵᱚ ᱠᱚᱨᱟᱣ ᱞᱮᱠᱷᱟᱱ ᱚᱱᱟ ᱟᱵᱚ ᱵᱚ ᱧᱟᱢᱟ, ᱚᱱᱟ ᱠᱚ ᱫᱚᱢᱮ ᱞᱮ ᱪᱟᱨᱪᱟᱭ ᱜᱮᱭᱟ᱾ ᱢᱮᱱᱠᱷᱟᱱ ᱡᱟᱦᱟᱸᱭ ᱠᱷᱚᱡᱚᱜ ᱠᱟᱱᱟ, ᱩᱱᱤ ᱡᱩᱫᱤ ᱵᱟᱭ ᱢᱮᱱᱟ, ᱮᱱᱠᱷᱟᱱ ᱚᱠᱚᱭ ᱞᱤᱧ ᱜᱚᱲᱚᱣᱟᱭᱟ? ᱦᱮᱸ᱾ ᱚᱱᱟ ᱫᱚ ᱠᱟᱛᱷᱟ ᱜᱮ᱾ ᱟᱞᱮ ᱫᱚ ᱢᱮᱱ ᱜᱟᱱᱚᱜᱼᱟ, ᱵᱤᱰᱤᱳ ᱠᱚ ᱥᱟᱞᱟᱜ ᱫᱚ ᱥᱚᱨᱟᱥᱚᱨᱤ ᱪᱟᱞᱟᱣ ᱠᱟᱛᱮ ᱨᱚᱯᱚᱲ ᱜᱟᱞᱢᱟᱨᱟᱣ᱾ ᱢᱟᱱᱮ ᱱᱤᱭᱟᱹ ᱢᱟᱲᱟᱝ ᱡᱟᱦᱟᱸᱭ ᱛᱟᱦᱮᱸ ᱠᱟᱱᱟ, ᱩᱱᱤ ᱢᱟ ᱟᱹᱞᱤᱧᱟᱜ ᱠᱚᱞᱮᱡᱽ ᱠᱚ ᱪᱟᱞᱟᱣ ᱠᱟᱛᱮ ᱟᱹᱞᱤᱧ ᱥᱟᱶ ᱮ ᱧᱮᱯᱮᱞ ᱛᱟᱦᱮᱸᱫ᱾ ᱮ, ᱱᱚᱝᱠᱟ ᱛᱮ ᱦᱤᱡᱩᱜ ᱢᱮ, ᱯᱟᱸᱡᱟ ᱞᱮᱫ ᱢᱮᱭᱟ ᱞᱮ, ᱵᱟᱞᱮ ᱧᱟᱢ ᱟᱠᱟᱫ ᱢᱮᱭᱟ᱾ ᱩᱱᱤ ᱫᱚ, ᱚᱱᱟ ᱞᱤᱧ ᱟᱸᱡᱚᱢ ᱟᱠᱟᱫᱼᱟ᱾ ᱟᱫᱚ ᱚᱱᱠᱟ ᱫᱚ ᱠᱟᱹᱢᱤ ᱞᱮᱠᱷᱟᱱ ᱪᱤᱱᱦᱟᱹᱯ ᱦᱩᱭᱩᱜᱼᱟ᱾ ᱦᱳᱭ᱾ ᱟᱫᱚ ᱡᱟᱦᱟᱸ, ᱦᱮᱸ, ᱦᱮᱸ᱾ ᱚᱱᱠᱟᱱ ᱠᱟᱛᱷᱟ ᱠᱟᱱᱟ ᱱᱟᱦᱟᱜ ᱱᱚᱣᱟ ᱫᱚ᱾ ᱟᱫᱚ ᱵᱟᱹᱭᱥᱟᱹᱣ ᱢᱮ, ᱵᱟᱹᱭᱥᱟᱹᱣ ᱠᱟᱛᱮ᱾ ᱚᱱᱟᱜᱮ ᱟᱫᱚ ᱱᱚᱣᱟ ᱡᱟᱦᱟᱸᱭ ᱠᱚ, ᱦᱳᱭ, ᱯᱟᱲᱦᱟᱣ ᱞᱮᱠᱷᱟᱱ ᱜᱮ ᱵᱷᱟᱹᱜᱤᱜᱼᱟ, ᱠᱟᱨᱚᱱ ᱦᱟᱸᱜ ᱩᱱᱟᱹᱜ ᱫᱚ, ᱩᱱᱟᱹᱜ ᱰᱷᱮᱨ ᱞᱟᱹᱭ ᱥᱮ ᱱᱩᱱᱟᱹᱜ ᱰᱷᱮᱨ ᱜᱟᱞᱢᱟᱨᱟᱣ ᱫᱚ ᱩᱱᱟᱹᱜ ᱥᱚᱦᱚᱡ ᱫᱚ ᱱᱟᱜ ᱵᱟᱝ ᱠᱟᱱᱟ᱾ ᱟᱫᱚ ᱚᱱᱟᱜᱮ ᱠᱟᱹᱡ ᱠᱟᱹᱡ ᱚᱞ ᱯᱟᱲᱦᱟᱣ᱾ ᱦᱳᱭ, ᱢᱮᱱ, ᱟᱫᱚ ᱢᱟᱱᱮ ᱛᱤᱱ ᱦᱟᱹᱴᱤᱧ ᱛᱮ ᱢᱮᱱᱟᱜ ᱛᱟᱵᱤᱱᱟ ᱡᱟᱶᱟᱭ? ᱟᱪᱪᱷᱟ, ᱯᱩᱱ ᱦᱟᱹᱴᱤᱧ ᱥᱮ ᱢᱚᱬᱮ ᱦᱟᱹᱴᱤᱧ ᱛᱮ? ᱱᱚᱣᱟ ᱫᱚ 12 ᱦᱟᱹᱴᱤᱧ ᱛᱮ ᱱᱟᱜ ᱞᱤᱧ ᱦᱟᱹᱴᱤᱧ ᱟᱠᱟᱫᱼᱟ᱾ ᱟᱪᱪᱷᱟ, ᱟᱪᱪᱷᱟ᱾ ᱟᱫᱚ 12 ᱦᱟᱹᱴᱤᱧ ᱨᱮᱜᱮ ᱵᱟᱨ ᱵᱷᱟᱜᱽ ᱛᱮᱞᱤᱧ ᱫᱚᱦᱚ ᱟᱠᱟᱫᱼᱟ᱾ ᱢᱤᱫᱴᱟᱝ ᱫᱚ ᱱᱟᱦᱟᱜ ᱡᱤᱱᱤᱥᱴᱟᱜ ᱪᱮᱫ ᱠᱟᱱᱟ, ᱦᱳᱭ, ᱚᱱᱟ ᱵᱟᱨᱮ ᱛᱮᱞᱤᱧ ᱚᱞ ᱟᱠᱟᱫᱼᱟ, ᱟᱨ ᱫᱚᱥᱟᱨ ᱫᱚ ᱪᱮᱫ ᱞᱮᱠᱟ ᱵᱚ ᱠᱟᱹᱢᱤᱭᱟ, ᱪᱮᱫ ᱠᱚᱵᱚ ᱠᱟᱹᱢᱤᱭᱟ, ᱚᱱᱟ ᱠᱚ ᱠᱟᱱᱟ᱾ ᱫᱩᱲᱩᱵ ᱞᱮᱱ ᱢᱮ ᱫᱮᱞᱟ᱾ ᱡᱤᱱᱤᱥᱴᱟᱜ ᱪᱮᱫ ᱠᱟᱱᱟ, ᱚᱱᱟ ᱵᱟᱨᱮ ᱫᱚ ᱱᱚᱣᱟ ᱜᱮᱞᱤᱧ ᱚᱞ ᱟᱠᱟᱫᱼᱟ ᱡᱮ ᱮᱦᱚᱵ ᱫᱚ ᱟᱵᱚ ᱡᱟᱦᱟᱱᱟᱜ ᱜᱮᱵᱚ ᱪᱤᱠᱟᱹᱭᱟ, ᱨᱳᱡᱽᱜᱟᱨ ᱦᱩᱭ ᱟᱵᱚᱱᱟ᱾ ᱡᱟᱦᱟᱱᱟᱜ ᱜᱮᱵᱚ ᱪᱤᱠᱟᱹ ᱠᱮᱫ, ᱨᱳᱡᱽᱜᱟᱨ ᱦᱩᱭᱩᱜᱼᱟ᱾ ᱢᱟᱱᱮ ᱢᱮᱱ ᱦᱟᱹᱴᱤᱧ ᱫᱚ ᱵᱟᱨ ᱦᱟᱹᱴᱤᱧ, ᱚᱱᱟ ᱠᱷᱚᱱ ᱫᱚ ᱠᱷᱟᱫᱤ ᱠᱷᱚᱱ 12 ᱦᱚᱲ, ᱵᱟᱝ? ᱦᱳᱭ, ᱦᱳᱭ, ᱦᱳᱭ᱾ ᱟᱨ ᱫᱚᱥᱟᱨ ᱫᱚ ᱟᱵᱚ, ᱦᱮᱸ? ᱵᱟᱠᱷᱨᱟ ᱢᱮᱱᱟᱜᱼᱟ ᱚᱱᱟ ᱨᱮᱱᱟᱜ? ᱦᱳᱭ, ᱚᱱᱟ ᱨᱮᱱᱟᱜ ᱵᱟᱠᱷᱨᱟ ᱢᱮᱱᱟᱜᱼᱟ, ᱵᱟᱠᱷᱨᱟ ᱢᱮᱱᱟᱜᱼᱟ᱾ ᱪᱤᱠᱤᱛᱮ ᱟᱨ ᱤᱝᱞᱤᱥ ᱛᱮ ᱢᱮᱥᱟᱢᱤᱥᱤ ᱨᱮᱜᱮ ᱢᱮᱱᱟᱜᱼᱟ᱾ ᱦᱮᱸ᱾ ᱚᱱᱟᱜᱮ ᱪᱟᱦᱮ ᱟᱵᱚ ᱪᱟᱹᱠᱨᱤ ᱠᱟᱛᱮ ᱢᱮᱱ ᱢᱮ, ᱪᱟᱥᱵᱟᱥ ᱠᱟᱛᱮ ᱢᱮᱱ ᱢᱮ, ᱵᱮᱵᱽᱥᱟ ᱵᱟᱹᱱᱤᱡᱽ ᱠᱟᱛᱮ ᱢᱮᱱ ᱢᱮ, ᱡᱟᱦᱟᱸ ᱠᱟᱛᱮ ᱨᱳᱡᱽᱜᱟᱨ ᱢᱟ ᱦᱩᱭᱩᱜ ᱜᱮᱭᱟ, ᱚᱱᱟ ᱪᱷᱟᱲᱟ ᱫᱚ ᱵᱟᱝ ᱜᱟᱱᱚᱜᱼᱟ᱾ ᱯᱚᱫᱽᱫᱷᱚᱛᱤ ᱦᱟᱛᱟᱣ ᱦᱩᱭᱩᱜᱼᱟ ᱛᱚ᱾ ᱦᱳᱭ, ᱦᱳᱭ, ᱦᱳᱭ᱾ ᱫᱚᱥᱟᱨ ᱫᱚ ᱥᱚᱨᱠᱟᱨ ᱴᱷᱮᱱ ᱠᱷᱚᱱ ᱪᱮᱫ ᱞᱮᱠᱟ ᱥᱩᱡᱳᱜᱽ ᱥᱩᱵᱤᱫᱷᱟ ᱵᱚ ᱦᱟᱛᱟᱣᱟ, ᱚᱱᱟ ᱵᱟᱨᱮ ᱛᱮᱞᱤᱧ ᱚᱞ ᱟᱠᱟᱫᱼᱟ ᱱᱟᱦᱟᱜ᱾ ᱚᱱᱟ ᱨᱮᱱᱟᱝ ᱚᱠᱟ ᱠᱷᱚᱱ ᱪᱮᱫ ᱵᱚ ᱪᱤᱠᱟᱹᱭᱟ, ᱚᱠᱟᱨᱮ ᱤᱭᱟᱹ ᱞᱮᱠᱷᱟᱱ, ᱦᱳᱭ, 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 ᱚᱱᱟ ᱠᱚ ᱵᱟᱨᱮᱛᱮ ᱱᱟᱦᱟᱜ᱾ ᱟᱨ ᱛᱮᱥᱟᱨ ᱫᱚ ᱟᱵᱚᱣᱟᱜ ᱞᱟᱭᱼᱞᱟᱠᱪᱟᱨ ᱟᱹᱨᱤᱪᱟᱹᱞᱤ, ᱡᱟᱠ, ᱚᱱᱟ ᱫᱚ ᱡᱟᱹᱥᱛᱤ ᱫᱚ ᱵᱟᱹᱞᱤᱧ ᱢᱮᱱᱟ, ᱚᱱᱟ ᱫᱚ᱾ ᱚᱱᱟ ᱠᱚ ᱵᱟᱲᱟᱭ ᱫᱚᱨᱠᱟᱨ ᱠᱟᱱᱟ ᱥᱮ᱾ ᱦᱮᱸ, ᱦᱮᱸ, ᱦᱮᱸ᱾ ᱟᱫᱚ ᱚᱱᱟ ᱠᱚ ᱤᱭᱟᱹ ᱛᱮᱜᱮ ᱱᱟᱦᱟᱜ, ᱮᱵᱚᱝ ᱱᱚᱣᱟ ᱠᱟᱹᱢᱤ ᱪᱮᱫ ᱞᱮᱠᱟ ᱵᱚ ᱠᱟᱹᱢᱤᱭᱟ, ᱥᱠᱩᱞ ᱮᱦᱚᱵ ᱫᱚ ᱥᱠᱩᱞ ᱨᱮᱱ ᱟᱵᱚ ᱫᱚ ᱟᱵᱚᱨᱮᱱ ᱜᱤᱫᱽᱨᱟᱹ ᱠᱚᱵᱚ ᱯᱟᱲᱦᱟᱣ ᱠᱚᱣᱟ, ᱯᱟᱲᱦᱟᱣ ᱞᱟᱹᱜᱤᱫ ᱛᱮ ᱪᱮᱫ ᱪᱮᱫ ᱫᱚᱨᱠᱟᱨᱚᱜᱼᱟ, ᱩᱱᱠᱩ ᱚᱠᱟ ᱞᱮᱠᱟ ᱵᱚ ᱜᱚᱲᱚ ᱟᱠᱚᱣᱟ, ᱚᱱᱟ ᱵᱟᱨᱮᱛᱮ ᱜᱟᱞᱢᱟᱨᱟᱣ ᱦᱩᱭᱩᱜᱼᱟ ᱟᱵᱚᱣᱟᱜ ᱢᱟᱹᱡᱷᱤ ᱟᱠᱷᱲᱟ ᱨᱮ᱾ ᱦᱮᱸ, ᱜᱟᱞᱢᱟᱨᱟᱣ ᱦᱩᱭᱩᱜᱼᱟ, ᱟᱭᱳᱼᱵᱟᱵᱟ ᱠᱚ ᱪᱮᱫ ᱞᱮᱠᱟ ᱥᱚᱪᱮᱛᱚᱱ ᱦᱩᱭᱩᱜᱼᱟ, ᱱᱚᱣᱟ ᱵᱟᱨᱮᱛᱮ ᱠᱤᱪᱷᱩ ᱠᱟᱛᱷᱟ ᱠᱚ ᱢᱮᱱᱟᱜᱼᱟ᱾ ᱪᱮᱫ ᱞᱮᱠᱟ ᱦᱮᱞᱛᱷ ᱥᱮᱱᱴᱟᱨ ᱠᱚᱨᱮ ᱠᱷᱚᱱ ᱜᱚᱲᱚ ᱵᱚ ᱦᱟᱛᱟᱣᱟ, ᱚᱱᱟ ᱵᱟᱨᱮᱛᱮ ᱢᱮᱱᱟᱜᱼᱟ᱾ ᱥᱯᱳᱨᱴᱥ ᱞᱤᱧ ᱞᱟᱹᱭ ᱠᱮᱫ, ᱚᱱᱟ ᱠᱚ ᱵᱟᱨᱮᱛᱮ ᱢᱮᱱᱟᱜᱼᱟ᱾ ᱟᱵᱚ ᱚᱛ ᱦᱟᱥᱟ ᱪᱮᱠᱟ ᱵᱚ ᱵᱟᱧᱪᱟᱣᱟ᱾ ᱱᱚᱜᱼᱚᱭ ᱯᱟᱞᱮᱱ ᱱᱚᱣᱟ ᱠᱚᱨᱮ ᱫᱚ ᱯᱷᱚᱨᱮᱥᱴ ᱞᱮᱱᱰ ᱨᱮ ᱡᱟᱦᱟᱸ ᱡᱟᱦᱮᱨ ᱢᱮᱱᱟᱜᱼᱟ, ᱚᱱᱟ ᱠᱚ ᱛᱤᱱᱟᱹᱜ ᱚᱠᱟ ᱠᱚᱨᱮ ᱯᱮ ᱪᱤᱠᱟᱹᱭᱮᱫᱼᱟ, ᱚᱱᱟ ᱨᱮᱱᱟᱜ ᱠᱟᱹᱢᱤ ᱦᱚᱸᱛᱚ ᱪᱟᱞᱟᱜ ᱠᱟᱱᱟ᱾ ᱯᱷᱚᱨᱮᱥᱴ ᱞᱮᱱᱰ ᱨᱮ ᱡᱟᱦᱮᱨ ᱜᱟᱲ ᱠᱚ ᱮᱢᱚᱜ ᱠᱟᱱᱟ ᱯᱟᱴᱴᱟ, ᱚᱠᱟ ᱞᱮᱠᱟᱛᱮ ᱤᱭᱟᱹᱜᱼᱟ, ᱚᱱᱟ ᱠᱚ ᱵᱟᱨᱮᱛᱮ ᱠᱟᱹᱢᱤ ᱠᱟᱱᱟ ᱠᱚ᱾ ᱵᱟᱝ, ᱠᱤᱪᱷᱩ ᱫᱚ ᱠᱟᱹᱢᱤ ᱠᱟᱱᱟ, ᱦᱮᱡ ᱫᱚᱠᱚ ᱦᱮᱡ ᱞᱮᱱᱟ᱾ ᱦᱮᱡ ᱞᱮᱱᱟ ᱠᱚ, ᱥᱩᱫᱷᱩ ᱢᱤᱫ ᱫᱤᱱ ᱠᱚ ᱦᱮᱡ ᱞᱮᱱᱟ ᱵᱟᱨ ᱦᱚᱲ᱾ ᱦᱮᱡ ᱮᱱ ᱛᱮᱠᱤᱱ, ᱤᱧ ᱫᱚ ᱱᱚᱰᱮ ᱜᱮ ᱢᱤᱱᱟᱹᱧᱟ, ᱦᱮᱡ ᱮᱱ ᱛᱮᱠᱤᱱ ᱞᱟᱹᱭ ᱫᱟᱠᱚ, "ᱱᱚᱣᱟ ᱠᱤ ᱡᱟᱦᱮᱨ ᱠᱟᱱ ᱛᱟᱯᱮᱭᱟ?" ᱞᱟᱹᱭ ᱫᱟᱹᱧ, "ᱦᱳᱭ᱾" ᱟᱫᱚ ᱚᱱᱟ ᱵᱚᱸᱜᱟ ᱵᱩᱨᱩ ᱠᱚᱠᱚ ᱧᱮᱞ ᱧᱟᱢᱮᱫ ᱠᱚᱣᱟ, ᱞᱟᱹᱭ ᱫᱟᱠᱚ, "ᱦᱮᱸ, ᱱᱚᱣᱟ ᱜᱮ ᱠᱟᱱᱟ᱾" ᱢᱤᱫᱴᱟᱝ ᱦᱚᱲ ᱦᱮᱱᱟᱭᱟ ᱟᱨ ᱢᱤᱫᱴᱟᱝ ᱫᱚ ᱪᱤᱞᱤ ᱠᱟᱱ ᱪᱚ ᱫᱤᱠᱩ ᱢᱤᱠᱩ ᱦᱚᱭᱛᱳ᱾ ᱟᱫᱚ ᱚᱸᱰᱮ ᱠᱤᱱ ᱛᱤᱸᱜᱩᱭᱮᱱᱟ, ᱛᱤᱸᱜᱩᱭᱮᱱ ᱛᱮᱠᱤᱱ ᱟᱫᱚ ᱠᱤᱱ ᱯᱷᱳᱴᱳ ᱠᱮᱫᱟ᱾ ᱯᱷᱳᱴᱳ ᱠᱮᱫ ᱛᱮᱠᱤᱱ ᱟᱫᱚ ᱠᱤᱱ ᱞᱟᱹᱭᱫᱟ, "ᱱᱚᱣᱟ ᱧᱩᱛᱩᱢ ᱪᱮᱫ ᱠᱟᱱᱟ?" ᱟᱫᱚᱧ ᱞᱟᱹᱭᱫᱟ, "ᱟᱞᱮ ᱫᱚ ᱟᱹᱛᱩ ᱫᱚ ᱦᱟᱸᱜ ᱠᱚ ᱱᱟᱢ ᱰᱟᱠ ᱛᱟᱞᱮ ᱰᱚᱞᱠᱩᱸᱰᱟᱹ, ᱟᱫᱚ ᱟᱞᱮ ᱯᱟᱲᱟ ᱵᱷᱟᱜᱽ ᱦᱮᱱᱟᱜ ᱛᱟᱞᱮ ᱟᱭᱢᱟ᱾" ᱟᱫᱚ ᱚᱱᱟ ᱠᱚᱜᱮ ᱠᱤᱱ ᱚᱞ ᱠᱮᱫ ᱪᱚᱠᱤᱱ, ᱪᱤᱠᱟᱹ ᱠᱮᱫ ᱪᱚᱠᱤᱱ, ᱟᱨ ᱚᱱᱠᱟ ᱯᱷᱳᱴᱳ ᱠᱮᱫ ᱛᱮᱠᱤᱱ ᱟᱫᱚ ᱠᱤᱱ ᱪᱟᱞᱟᱣ ᱮᱱᱟ᱾ ᱟᱫᱚ ᱪᱮᱫ ᱦᱚᱸ ᱵᱟᱹᱠᱤᱱ ᱠᱩᱞᱤ ᱞᱮᱫ ᱞᱤᱧᱟ ᱟᱫᱚ᱾ ᱡᱟᱠ, ᱚᱱᱟ ᱫᱚ ᱱᱤᱛᱚᱜ ᱫᱚ ᱜᱟᱱᱚᱜ ᱠᱟᱱᱟ᱾ ᱟᱫᱚ ᱚᱱᱟ ᱠᱚᱫᱚ ᱪᱮᱫ ᱞᱮᱠᱟ ᱪᱤᱠᱟ ᱦᱩᱭᱩᱜᱼᱟ, ᱟᱹᱰᱤ ᱦᱚᱲ ᱜᱮᱠᱚ ᱠᱟᱹᱢᱤ ᱠᱟᱱᱟ᱾ ᱟᱹᱞᱤᱧ ᱦᱚᱸ ᱚᱱᱟ ᱡᱮᱦᱮᱛᱩ ᱚᱱᱟ ᱠᱚ ᱱᱟᱥᱮᱱᱟᱜ ᱫᱚᱞᱤᱧ ᱵᱟᱲᱟᱭ ᱜᱮᱭᱟ᱾ ᱟᱫᱚ ᱚᱱᱟ ᱠᱚᱜᱮ ᱪᱮᱫ ᱞᱮᱠᱟ ᱵᱚ ᱪᱤᱠᱟ ᱞᱮᱠᱷᱟᱱ ᱵᱷᱟᱹᱜᱤᱜᱼᱟ, ᱚᱱᱟ ᱠᱚ ᱵᱟᱠᱷᱨᱟ ᱛᱮᱜᱮ ᱱᱟᱦᱟᱜ, ᱦᱳᱭ, ᱱᱚᱣᱟ ᱚᱞ ᱫᱚ ᱥᱮ ᱞᱟᱹᱭ ᱫᱚ ᱱᱤᱭᱟᱹ ᱜᱮ ᱱᱟᱦᱟᱜ ᱱᱚᱣᱟ ᱨᱮᱱᱟᱜ ᱢᱩᱞ ᱵᱤᱥᱚᱭ ᱠᱚᱫᱚ ᱠᱟᱱᱟ᱾ ᱱᱚᱣᱟ ᱵᱟᱠᱷᱨᱟ ᱛᱮᱜᱮ ᱱᱟᱦᱟᱜ ᱟᱫᱚ ᱚᱞ ᱦᱚᱸ ᱚᱱᱟ ᱵᱟᱠᱷᱨᱟ ᱛᱮᱜᱮᱞᱤᱧ ᱚᱞ ᱟᱠᱟᱫᱼᱟ, ᱟᱨ ᱟᱯᱮ ᱠᱚ ᱥᱟᱞᱟᱜ ᱜᱟᱯᱟᱞᱢᱟᱨᱟᱣ ᱱᱟᱦᱟᱜ, ᱦᱳᱭ, ᱱᱚᱣᱟ ᱵᱟᱠᱷᱨᱟ ᱛᱮᱜᱮ ᱠᱟᱱᱟ᱾ ᱦᱚᱸ, ᱵᱤᱥᱚᱭ ᱠᱚᱵᱚᱱ ᱟᱸᱡᱚᱢ ᱠᱮᱫ ᱛᱟᱵᱚᱱᱟ᱾ ᱟᱫᱚ ᱦᱟᱸᱜ ᱠᱷᱟᱱ ᱜᱤᱫᱽᱨᱟᱹ ᱠᱚ ᱡᱟᱦᱟᱸ ᱚᱱᱟ ᱯᱟᱲᱦᱟᱣ ᱫᱚᱞᱤᱧ ᱯᱟᱲᱦᱟᱣ ᱦᱚᱪᱚ ᱠᱚᱜᱮᱭᱟ᱾ ᱟᱨ ᱴᱩᱰᱩ ᱦᱟᱲᱟᱢ ᱜᱮ ᱵᱟᱭ ᱨᱩᱣᱟᱹᱲ ᱞᱮᱱ ᱫᱚ, ᱩᱱᱤ ᱠᱟᱹᱴᱤᱡ ᱛᱤᱱᱟᱹᱜ ᱜᱟᱱ ᱪᱚ ᱵᱳᱭ ᱯᱟᱲᱦᱟᱣ ᱞᱤᱧ ᱞᱟᱹᱭ ᱟᱫᱮᱭᱟ᱾ ᱛᱤᱱᱟᱹᱜ ᱜᱟᱱ ᱪᱚ ᱞᱟᱦᱟ ᱤᱫᱤ ᱠᱟᱜ᱾ ᱛᱤᱱᱟᱹᱜ ᱜᱟᱱ ᱯᱟᱲᱦᱟᱣ ᱞᱮᱱᱟ ᱡᱩᱱᱤ? ᱮᱭ ᱡᱩᱱᱤ᱾ ᱡᱩᱱᱤ ᱦᱮᱡ ᱞᱮᱱᱟ? ᱞᱩᱰᱩ ᱦᱟᱲᱟᱢ ᱜᱮ ᱢᱤᱛᱟᱹᱧ ᱞᱟᱹᱭ ᱞᱮᱱᱟ, ᱞᱟᱹᱭ ᱟᱵᱤᱱ ᱠᱟᱹᱴᱤᱡ ᱢᱟᱨᱟᱝ ᱧᱚᱜ ᱯᱟᱲᱦᱟᱣ ᱵᱤᱱ ᱥᱮ, ᱜᱚᱴᱟ ᱵᱳᱭ ᱴᱟᱜ ᱪᱟᱵᱟᱭ ᱵᱤᱱ᱾ ᱯᱟᱲᱦᱟᱣ ᱠᱟᱛᱮ ᱟᱫᱚ ᱟᱸᱡᱚᱢᱟᱞᱮ ᱵᱤᱱ᱾ ᱯᱟᱲᱦᱟᱣ ᱞᱮᱠᱷᱟᱱ ᱜᱮ ᱤᱧ ᱯᱟᱲᱦᱟᱣ ᱢᱚᱪᱟ ᱛᱮ ᱞᱟᱹᱭ ᱤᱫᱤ ᱞᱮᱠᱷᱟᱱ ᱵᱩᱡᱷᱟᱹᱣ ᱠᱚᱣᱟ᱾ ᱵᱩᱡᱽ ᱞᱮ᱾ ᱟᱹᱰᱤ ᱫᱤᱱ ᱪᱟᱵᱟᱭ ᱠᱮᱫᱟ ᱢᱚᱱᱮ᱾ ᱪᱟᱵᱟ ᱠᱮᱫ ᱪᱚᱠᱤᱱ, ᱪᱤᱠᱟᱹ ᱢᱩᱪᱟᱹᱫ ᱠᱮᱫ ᱪᱚᱠᱤᱱ, ᱫᱚᱦᱚ ᱠᱟᱜ ᱟᱨ ᱫᱷᱩᱨᱟᱹ ᱠᱤᱱ ᱫᱚᱦᱚ ᱠᱟᱜ᱾ ᱟᱫᱚ ᱚᱱᱟ ᱠᱷᱟᱹᱞᱤ ᱵᱟᱹᱵᱩ ᱵᱳᱭ ᱱᱚᱰᱮ ᱟᱹᱜᱩ ᱦᱚᱴᱚ ᱠᱟᱜ᱾ ᱵᱟᱝ, ᱟᱡ ᱛᱮᱜᱮ ᱯᱟᱲᱦᱟᱜ ᱠᱟᱱ ᱛᱟᱦᱮᱸᱱᱟ᱾ ᱟᱡ ᱜᱮᱠᱚ ᱮᱢ ᱠᱟᱣᱫᱮᱭᱟ ᱵᱳᱭ᱾ ᱟᱡ ᱛᱮᱜᱮ ᱢᱤᱫᱴᱟᱝ ᱵᱳᱭ ᱮᱢ ᱠᱟᱣᱫᱮᱭᱟ, ᱡᱩᱱᱤ ᱴᱷᱮᱱ ᱠᱷᱚᱱ᱾ ᱤᱧ ᱜᱮᱞᱤᱧ ᱞᱟᱹᱭ ᱠᱟᱣᱫᱮᱭᱟ᱾ ᱟᱫᱚ ᱵᱳᱭ ᱢᱟ ᱦᱟᱸᱜ ᱟᱡ ᱫᱚ ᱟᱫᱚ ᱡᱩᱱᱤ ᱴᱷᱮᱱ ᱠᱷᱚᱱ ᱜᱮ ᱦᱟᱸᱜ ᱵᱳᱭ ᱫᱚᱠᱚ ᱤᱫᱤ ᱠᱟᱣᱫᱮᱭᱟ ᱯᱟᱲᱦᱟᱣ ᱞᱟᱹᱜᱤᱫ ᱛᱮ᱾ ᱢᱮᱛᱟᱭ ᱠᱟᱱᱟ, "ᱯᱟᱲᱦᱟᱜ ᱢᱮᱥᱮ ᱠᱟᱹᱴᱤᱡ, ᱯᱟᱲᱦᱟᱣ ᱠᱟᱛᱮ ᱟᱫᱚ ᱦᱟᱸᱜ ᱮᱢ ᱞᱟᱹᱭ ᱟᱸᱡᱚᱢ ᱟᱞᱮᱭᱟ ᱪᱮᱫ ᱞᱮᱠᱟ ᱟᱢ ᱫᱚᱢ ᱚᱞᱪᱤᱠᱤ ᱛᱮᱢ ᱯᱟᱲᱦᱟᱜ ᱠᱟᱱᱟ, ᱠᱟᱹᱴᱤᱡ ᱮᱢ ᱴᱷᱟᱹᱣᱠᱟᱹ ᱟᱠᱟᱫ ᱜᱮᱭᱟ ᱦᱟᱸᱜ᱾" ᱟᱫᱚ ᱞᱮ ᱢᱟᱹᱢᱯᱤ ᱫᱚ ᱦᱟᱸᱜ ᱚᱞᱪᱤᱠᱤ ᱛᱮᱫᱚ ᱦᱟᱸᱜ ᱵᱟᱭ ᱞᱟᱹᱭ ᱫᱟᱲᱮᱭᱟᱜᱼᱟ ᱩᱱᱟᱹᱜ ᱫᱚ᱾ ᱟᱨ ᱩᱱᱤ ᱫᱚ ᱵᱟᱝᱞᱟ ᱯᱟᱲᱦᱟᱣ ᱛᱚ, ᱵᱟᱝᱞᱟ ᱢᱟ ᱡᱚᱛᱚ ᱜᱮ ᱫᱟᱲᱮᱭᱟᱜ ᱠᱟᱱᱟ, ᱚᱞᱪᱤᱠᱤ ᱛᱮ ᱱᱟᱜ ᱫᱚ ᱞᱟᱹᱭ ᱫᱟ, "ᱤᱧ ᱫᱚ ᱩᱱᱟᱹᱜ ᱵᱟᱹᱧ ᱤᱭᱟᱹ ᱫᱟᱲᱮᱭᱟᱜᱼᱟ ᱢᱟ᱾" ᱟᱹᱣᱨᱤᱢ ᱥᱮᱬᱟᱭᱟ ᱛᱚ, ᱤᱝᱨᱮᱡᱤ ᱟᱨ ᱵᱟᱝᱞᱟ ᱫᱟᱲᱮᱭᱟᱜᱼᱟ, ᱚᱞᱪᱤᱠᱤ ᱫᱚ ᱵᱟᱭ ᱫᱟᱲᱮᱭᱟᱜᱼᱟ᱾ ᱟᱫᱚ ᱩᱱᱤ ᱜᱮ ᱞᱮ ᱛᱟᱦᱞᱮ ᱵᱚᱱ ᱯᱟᱲᱦᱟᱣ ᱦᱚᱪᱚᱭᱮᱭᱟ᱾ ᱟᱫᱚ ᱚᱱᱮ ᱟᱫᱚ ᱤᱫᱤ ᱦᱚᱴᱚ ᱠᱟᱫᱮᱭᱟ ᱥᱮ ᱪᱮᱫ ᱪᱤᱠᱟᱹ ᱠᱟᱫᱮ, ᱟᱫᱚ ᱚᱱᱟ ᱦᱚᱸ ᱛᱤᱱᱟᱹᱜ ᱜᱟᱱ ᱪᱚ ᱯᱟᱲᱦᱟᱣ ᱠᱮᱫ ᱛᱮ ᱟᱫᱚ ᱠᱩᱞᱤ ᱦᱚᱸ ᱵᱟᱭ ᱠᱩᱞᱤ ᱠᱟᱫᱮᱭᱟ᱾ ᱡᱟᱭᱦᱳᱠ, ᱴᱷᱤᱠ ᱜᱮᱭᱟ, ᱦᱮᱡ ᱠᱟᱱᱟ ᱵᱤᱱ᱾ ᱦᱳᱭ᱾ ᱚᱠᱟ ᱵᱤᱥᱚᱭ ᱟᱹᱞᱤᱧ ᱦᱚᱸ ᱟᱫᱚ ᱱᱚᱜᱼᱚᱭ ᱞᱤᱧ ᱟᱸᱡᱚᱢ ᱠᱮᱫᱟ, ᱱᱚᱜᱼᱚᱭ ᱡᱚᱛᱚ ᱜᱮᱞᱮ ᱟᱸᱡᱚᱢ ᱠᱮᱫᱟ ᱦᱟᱸᱜ᱾ ᱟᱫᱚ ᱱᱚᱣᱟ ᱨᱚᱯᱚᱲᱟᱞᱮ ᱟᱨ ᱢᱤᱫ ᱫᱤᱱ ᱦᱚᱸ᱾ ᱫᱩᱯᱲᱩᱵ ᱫᱚ ᱦᱩᱭᱩᱜ ᱠᱟᱱ ᱜᱮᱭᱟ᱾ ᱪᱮᱫ ᱞᱮ ᱜᱚᱴᱟ ᱞᱮᱠᱷᱟᱱ, ᱪᱮᱫ ᱞᱮᱠᱟ ᱞᱮᱠᱷᱟᱱ, ᱢᱟᱱᱮ ᱯᱚᱫᱽᱫᱷᱚᱛᱤ ᱫᱷᱚᱨᱚ ᱥᱟᱵ ᱵᱤᱱ, ᱚᱞᱚᱜ ᱯᱟᱲᱦᱟᱜ ᱫᱤᱠ ᱦᱩᱫᱤᱥ ᱪᱮᱫ ᱞᱮᱠᱟ ᱠᱟᱛᱮ, ᱡᱮᱢᱚᱱ ᱟᱹᱵᱤᱱᱤᱡ ᱜᱟᱨᱡᱮᱱ ᱟᱹᱵᱤᱱᱤᱡ ᱜᱤᱫᱽᱨᱟᱹ ᱪᱮᱫ ᱞᱮᱠᱟᱛᱮ ᱚᱞᱚᱜ ᱵᱤᱱ ᱵᱷᱮᱡᱟᱭᱮᱭᱟ ᱟᱨ ᱪᱮᱫ ᱞᱮᱠᱟ ᱟᱹᱵᱤᱱ ᱜᱚᱲᱚ ᱵᱤᱱ ᱮᱢ ᱫᱟᱲᱮᱭᱟᱭᱟ᱾ ᱦᱳᱭ᱾ ᱡᱮ ᱡᱟᱨ ᱚᱱᱟ ᱵᱮᱠᱛᱤ᱾ ᱟᱫᱚ ᱚᱱᱠᱟ ᱤᱫᱤ ᱠᱟᱛᱮ ᱢᱤᱫᱴᱟᱝ ᱪᱷᱚᱠ ᱵᱤᱱ ᱞᱟᱹᱭ ᱠᱮᱫᱟ, ᱢᱟᱱᱮ 10 ᱦᱟᱹᱴᱤᱧ ᱛᱮ ᱢᱮᱱᱟᱜ ᱛᱟᱵᱤᱱᱟ ᱛᱚ? ᱦᱮᱸ᱾ ᱚᱱᱠᱟ ᱪᱷᱚᱠ ᱞᱤᱧ ᱠᱩᱞᱤ ᱵᱤᱱᱟ᱾ ᱦᱮᱸ, ᱦᱮᱸ᱾ ᱢᱟᱱᱮ ᱚᱠᱟ ᱞᱮᱠᱟᱱ ᱪᱷᱚᱠ ᱛᱮ ᱢᱮᱱᱟᱜᱼᱟ, ᱛᱟᱦᱞᱮ ᱟᱹᱞᱤᱧ ᱚᱱᱟ ᱞᱤᱧ ᱵᱩᱡᱷᱟᱹᱣ ᱫᱟᱲᱮᱭᱟᱜᱼᱟ, ᱢᱟᱱᱮ ᱟᱹᱞᱤᱧ ᱥᱚᱴᱷᱤᱠ ᱟᱹᱣᱨᱤ ᱞᱤᱧ ᱵᱩᱡᱷᱟᱹᱣ ᱫᱟᱲᱮᱭᱟᱜᱼᱟ᱾ ᱟᱹᱞᱤᱧᱟᱜ ᱞᱟᱹᱭ ᱫᱚᱞᱤᱧ, ᱱᱚᱣᱟ ᱤᱭᱟᱹᱭ ᱵᱤᱱ, ᱴᱮᱱᱥᱮᱱᱥ ᱵᱤᱱ ᱵᱚᱞᱛᱮ ᱵᱟᱝᱞᱟ ᱛᱮ ᱠᱤᱪᱷᱩ ᱤᱭᱟᱹᱭ ᱵᱤᱱ, ᱢᱟᱱᱮ ᱱᱚᱣᱟ ᱠᱚᱨᱮ ᱫᱚ ᱟᱹᱞᱤᱧ ᱱᱚᱣᱟ ᱞᱟᱹᱜᱤᱫ ᱛᱮ, ᱱᱚᱣᱟ ᱟᱹᱛᱩ ᱞᱟᱹᱜᱤᱫ ᱛᱮ, ᱠᱟᱨᱚᱱ ᱵᱟᱝ, ᱵᱟᱝ, ᱱᱚᱣᱟ ᱟᱹᱛᱩ ᱞᱟᱹᱜᱤᱫ ᱛᱮᱫᱚ ᱵᱟᱝ, ᱚᱱᱟ ᱞᱟᱹᱜᱤᱫ ᱛᱮᱫᱚ ᱠᱚᱲᱟ ᱠᱚᱠᱚ ᱠᱟᱹᱢᱤ ᱪᱷᱩᱴᱟᱹᱣ ᱟᱠᱟᱱᱟ ᱠᱚ᱾ ᱠᱟᱨᱚᱱ ᱠᱟᱱᱟ ᱡᱚᱛᱚ ᱩᱱᱠᱩ ᱠᱚ ᱢᱮᱱ ᱟᱠᱟᱫ ᱞᱤᱧᱟ, ᱚᱱᱟ ᱞᱮ ᱯᱩᱨᱟᱹᱣ ᱞᱮᱠᱷᱟᱱ ᱜᱮ ᱱᱟᱜ ᱟᱢ ᱞᱮ ᱮᱢᱟᱢᱟ᱾ ᱟᱪᱪᱷᱟ, ᱟᱪᱪᱷᱟ᱾ ᱟᱹᱞᱤᱧ ᱪᱮᱫ ᱞᱤᱧ ᱞᱟᱹᱭ ᱫᱟ, ᱡᱟᱦᱟᱸᱭ ᱯᱟᱲᱦᱟᱣᱟᱭ, ᱯᱟᱲᱦᱟᱣ ᱠᱟᱛᱮ ᱡᱟᱦᱟᱸᱭ ᱵᱩᱡᱷᱟᱹᱣᱟ, ᱞᱟᱹᱭ ᱠᱟᱛᱮ ᱩᱱᱤ ᱫᱚ ᱵᱟᱭ ᱵᱩᱡᱷᱟᱹᱣ ᱠᱮᱭᱟ᱾ ᱦᱮᱸ, ᱚᱵᱚᱥᱥᱚ᱾ ᱯᱟᱲᱦᱟᱣ ᱛᱮ ᱡᱟᱦᱟᱸ ᱵᱩᱡᱷᱟᱹᱜᱼᱟ, ᱡᱟᱦᱟᱸ ᱵᱚᱦᱚᱜ ᱨᱮ ᱵᱚᱞᱚᱱᱟ, ᱠᱤᱱᱛᱩ ᱡᱟᱦᱟᱸ ᱞᱟᱹᱭᱟᱭ, ᱚᱱᱟ ᱞᱟᱹᱭ ᱨᱮᱱᱟᱜ ᱩᱱᱟᱹᱜ ᱴᱟ ᱫᱚ ᱵᱟᱝ ᱤᱭᱟᱹᱜᱼᱟ᱾ ᱵᱟᱝ, ᱞᱟᱹᱭ ᱫᱚ ᱟᱨᱦᱚᱸ ᱠᱟᱛᱷᱟ ᱡᱩᱴᱤ ᱦᱩᱭᱩᱜᱼᱟ ᱥᱮ᱾ ᱵᱟᱝ, ᱦᱤᱱᱴᱥ ᱫᱚ ᱠᱟᱹᱴᱤᱡ ᱧᱟᱢᱟᱭ᱾ ᱦᱳᱭ, ᱧᱟᱢ ᱫᱚ ᱧᱟᱢᱟ, ᱩᱱᱟᱹᱜ ᱴᱟ ᱜᱟᱹᱦᱤᱨ ᱫᱚ ᱵᱟᱭ ᱵᱩᱡᱷᱟᱹᱣ ᱫᱟᱲᱮᱭᱟᱜᱼᱟ᱾ ᱱᱚᱣᱟ ᱠᱟᱛᱷᱟ ᱜᱮ ᱡᱩᱫᱤ ᱵᱟᱝᱞᱟ ᱛᱮ ᱛᱟᱦᱮᱸ ᱠᱚᱜᱼᱟ, ᱵᱟᱝᱞᱟ ᱛᱮᱫᱚ ᱟᱹᱞᱤᱧ ᱥᱚᱢᱯᱩᱨᱱᱚ ᱡᱷᱚᱛᱚ ᱜᱮᱞᱤᱧ ᱫᱟᱲᱮ ᱠᱮᱭᱟ, ᱠᱤᱱᱛᱩ ᱟᱫᱚ ᱚᱞ ᱪᱤᱠᱤ ᱛᱮ ᱚᱱᱟ ᱦᱚᱸ ᱢᱟᱦᱟᱞ ᱨᱮᱱ ᱠᱚᱲᱟ ᱠᱚᱜᱮ ᱩᱱᱠᱩ ᱠᱚ ᱢᱮᱱ ᱟᱠᱟᱫ ᱞᱤᱧᱟ ᱡᱮ ᱵᱟᱝ, ᱟᱞᱮ ᱞᱮ ᱤᱭᱟᱹᱭᱮᱫᱼᱟ, ᱱᱚᱣᱟ ᱞᱮ ᱥᱟᱱᱛᱟᱲ ᱠᱟᱛᱷᱟ ᱜᱮ, ᱢᱮᱱᱠᱷᱟᱱ ᱵᱟᱝᱞᱟ ᱛᱮᱜᱮ ᱱᱟᱦᱟᱜ ᱚᱱᱟ ᱞᱮ ᱵᱮᱱᱟᱣᱮᱫᱼᱟ᱾ ᱵᱟᱝᱞᱟ ᱟᱠᱷᱚᱨ ᱛᱮ᱾ ᱢᱮᱱ ᱟᱠᱟᱫ ᱠᱚ, ᱩᱱᱠᱩ ᱠᱟᱹᱢᱤ ᱠᱟᱱᱟ ᱠᱚ, ᱚᱱᱟ ᱦᱚᱸᱞᱤᱧ ᱟᱹᱜᱩ ᱦᱚᱴᱚ ᱠᱟᱜᱼᱟ᱾ ᱦᱮᱸ, ᱵᱟᱝᱞᱟ ᱟᱫᱚ ᱱᱚᱛᱮ ᱢᱟ ᱵᱟᱝᱞᱟ ᱛᱮᱜᱮ ᱵᱮᱥᱤ ᱵᱟᱠᱚ ᱵᱟᱲᱟᱭᱟ, ᱚᱞᱪᱤᱠᱤ ᱢᱟ ᱟᱹᱣᱨᱤ ᱠᱚ ᱤᱭᱟᱹ, ᱦᱚᱸᱜᱼᱚᱭ ᱫᱟᱱᱤᱝ ᱚᱞᱪᱤᱠᱤ ᱠᱚ ᱟᱨᱟᱢᱵᱷᱚ ᱟᱠᱟᱫ ᱛᱟᱵᱚᱱᱟ᱾ ᱵᱟᱝ, ᱟᱫᱚ ᱚᱞᱪᱤᱠᱤ ᱫᱚ ᱪᱟᱹᱞᱩ ᱜᱮᱭᱟ, ᱟᱫᱚ ᱚᱱᱟ ᱵᱟᱠᱚ ᱜᱩᱨᱩᱛᱛᱚ ᱠᱟᱜᱼᱟ᱾ ᱵᱟᱠᱚ ᱜᱩᱨᱩᱛᱛᱚ ᱠᱟᱜᱼᱟ᱾ ᱪᱟᱨᱪᱟ ᱵᱟᱝ ᱛᱟᱦᱮᱸ ᱠᱟᱱᱟ᱾ ᱵᱟᱝ ᱛᱟᱦᱮᱸ ᱠᱟᱱᱟ᱾ ᱛᱟᱦᱚᱞᱮ ᱛᱚ ᱠᱟᱨᱚᱱ ᱩᱱᱟᱹᱜ ᱫᱚ ᱵᱟᱝ, ᱡᱮ ᱟᱫᱚ ᱞᱟᱦᱟ ᱛᱮ ᱩᱱᱟᱹᱜ ᱫᱚ ᱤᱭᱟᱹ ᱵᱟᱝ ᱛᱟᱦᱮᱸ ᱠᱟᱱᱟ ᱛᱚ, ᱤᱭᱩᱱᱤᱵᱷᱟᱨᱥᱤᱴᱤ ᱠᱚ, ᱛᱟᱨᱯᱚᱨᱮ ᱠᱚᱞᱮᱡᱽ ᱠᱚᱨᱮ ᱩᱱᱟᱹᱜ ᱫᱚ ᱵᱟᱝ ᱛᱟᱦᱮᱸ ᱠᱟᱱᱟ ᱛᱚ᱾ ᱟᱨ ᱱᱤᱛᱚᱜ ᱦᱚᱸ ᱵᱟᱹᱲᱛᱤ, ᱱᱤᱛᱚᱜ ᱵᱟᱹᱲᱛᱤ ᱧᱚᱜ ᱠᱟᱱᱟ᱾ ᱞᱟᱦᱟᱛᱮ ᱡᱮᱢᱚᱱ ᱵᱟᱹᱵᱩᱨᱟᱢ ᱯᱟᱲᱦᱟᱣ ᱠᱟᱛᱮ, ᱚᱞᱪᱤᱠᱤ ᱯᱟᱲᱦᱟᱣ ᱠᱟᱛᱮ, ᱩᱱᱤ ᱫᱚ ᱛᱟᱞᱟᱨᱮ ᱵᱟᱹᱜᱤ ᱠᱮᱫᱟᱭ᱾ ᱚᱱᱟ ᱜᱮ ᱪᱚᱨᱪᱟ ᱵᱟᱝ ᱛᱟᱦᱮᱸ ᱠᱟᱱᱟ ᱛᱚ, ᱢᱟᱱᱮ ᱛᱟᱦᱮᱸ ᱵᱟᱝ, ᱩᱱᱤ ᱫᱚ ᱥᱮᱬᱟᱭ ᱥᱮᱬᱟᱭ ᱵᱳᱭ ᱧᱟᱢ ᱞᱮᱫᱟ, ᱚᱲᱟᱜ ᱨᱮ ᱯᱟᱲᱦᱟᱣ ᱠᱚᱜᱼᱟ᱾ ᱦᱳᱭ, ᱚᱱᱟ ᱜᱮ ᱟᱨᱠᱤ, ᱚᱱᱠᱟ, ᱦᱳᱭ᱾ ᱩᱱᱟᱹᱜ ᱮᱢᱟᱨᱡᱮᱱᱥᱤ ᱡᱮ ᱚᱞᱪᱤᱠᱤ ᱥᱟᱱᱛᱟᱲᱤ ᱛᱮᱜᱮ ᱯᱟᱲᱦᱟᱣ ᱦᱩᱭᱩᱜ ᱛᱤᱧᱟ, ᱚᱱᱠᱟ ᱫᱚ ᱵᱟᱝ ᱛᱟᱦᱮᱸ ᱠᱟᱱᱟ ᱛᱚ᱾ ᱯᱟᱲᱦᱟᱣ ᱦᱩᱭᱩᱜ ᱛᱤᱧᱟ, ᱥᱮ ᱪᱤᱠᱟᱹ, ᱚᱱᱠᱟ ᱫᱚ ᱵᱟᱠᱚ ᱯᱟᱲᱦᱟᱣ ᱠᱟᱫᱟ᱾ ᱟᱫᱚ ᱵᱤᱥᱮᱥ ᱠᱟᱭᱛᱮ ᱟᱵᱚ ᱵᱮᱝᱜᱚᱞ ᱨᱮᱫᱚ ᱡᱟ ᱟᱠᱚ ᱛᱮᱠᱚ ᱥᱮᱬᱟ ᱟᱠᱟᱫ ᱚᱞᱪᱤᱠᱤ ᱫᱚ᱾ ᱦᱳᱭ, ᱚᱱᱟᱜᱮ᱾ ᱥᱠᱩᱞ ᱥᱮ ᱯᱟᱹᱴᱷᱩᱣᱟᱹ ᱦᱤᱥᱟᱹᱵ ᱛᱮ ᱵᱟᱠᱚ ᱥᱮᱬᱟ ᱟᱠᱟᱫ᱾ ᱟᱡ ᱱᱤᱡᱮ ᱱᱤᱡᱮ ᱛᱮ ᱥᱮᱬᱟ ᱟᱠᱟᱫ᱾ ᱱᱤᱡᱮ ᱱᱤᱡᱮ ᱟᱥᱮᱠᱟ, ᱟᱥᱮᱠᱟ ᱱᱟᱦᱟᱜ᱾ ᱦᱳᱭ᱾ ᱦᱮᱸ, ᱡᱟᱦᱟᱸ ᱚᱱᱟ ᱦᱚᱸ, ᱚᱱᱟ ᱞᱟᱦᱟᱨᱮ ᱡᱮᱢᱚᱱ ᱛᱚᱵᱮ ᱱᱤᱡᱮ ᱛᱮᱜᱮ ᱵᱮᱥᱤ ᱫᱚ᱾ ᱦᱮᱸ, ᱵᱮᱥᱤ ᱫᱚ ᱵᱟᱠᱚ, ᱵᱮᱥᱤ ᱫᱚ ᱪᱮᱥᱴᱟ ᱠᱟᱛᱮ ᱵᱮᱥᱤ᱾ ᱚᱱᱟ ᱞᱟᱦᱟ ᱨᱮᱫᱚ ᱱᱤᱡᱮ ᱱᱤᱡᱮ ᱛᱮ ᱯᱟᱲᱦᱟᱣ, ᱚᱠᱚᱭ ᱦᱚᱭᱛᱳ ᱢᱟᱫᱽᱫᱷᱚᱢᱤᱠ ᱪᱟᱞᱟᱣ ᱟᱠᱟᱱᱟ ᱥᱮ, ᱢᱟᱱᱮ ᱡᱟᱭᱦᱳᱠ, 11 12 ᱯᱟᱲᱦᱟᱜ ᱠᱟᱱᱟ, ᱩᱱᱤ ᱟᱡ ᱤᱪᱪᱷᱟᱹ ᱛᱮ ᱦᱟᱛᱟᱣ ᱟᱠᱟᱫ ᱩᱱ ᱥᱚᱢᱚᱭ ᱯᱤᱨᱤᱭᱳᱰ ᱨᱮ, ᱡᱮ ᱤᱧ ᱫᱚ ᱥᱟᱵᱡᱮᱠᱴ ᱤᱧ ᱫᱚᱦᱚ ᱥᱟᱱᱛᱟᱲ᱾ ᱩᱱ ᱥᱚᱢᱚᱭ ᱱᱤᱡᱮ ᱠᱚ ᱯᱟᱲᱦᱟᱣ ᱠᱟᱱᱟ᱾ ᱟᱱᱫᱳᱞᱚᱱ ᱦᱩᱭ ᱞᱮᱱᱟ ᱛᱚ, ᱟᱱᱫᱳᱞᱚᱱ ᱦᱩᱭ ᱞᱮᱱᱟ ᱯᱟᱲᱦᱟᱜ ᱡᱮ ᱩᱱ ᱥᱚᱢᱚᱭ ᱢᱤᱫᱴᱟᱝ ᱥᱟᱵᱡᱮᱠᱴ ᱜᱮ ᱠᱟᱱᱟ, ᱩᱱ ᱥᱚᱢᱚᱭ ᱫᱚ ᱞᱟᱦᱟ ᱵᱟᱝ ᱛᱟᱦᱮᱸ ᱠᱟᱱᱟ᱾ ᱩᱱ ᱫᱚ ᱵᱟᱝ ᱛᱟᱦᱮᱸ ᱠᱟᱱᱟ, ᱠᱤᱪᱷᱩ ᱛᱟᱞᱟ ᱨᱮᱠᱚ 9 10 ᱠᱚ ᱥᱟᱢᱵᱟᱣ ᱞᱮᱫᱟ᱾ 9 10 ᱞᱟᱹᱜᱤᱫ ᱛᱮ ᱚᱞᱪᱤᱠᱤ ᱛᱟᱦᱮᱱᱟ, ᱟᱫᱟᱨᱥ ᱫᱚ ᱵᱟᱝ᱾ ᱵᱟᱝ, ᱢᱮᱱᱟᱜᱼᱟ, ᱠᱤᱪᱷᱩ ᱥᱠᱩᱞ ᱨᱮ ᱢᱮᱱᱟᱜᱼᱟ, ᱱᱚᱛᱮ ᱫᱚ ᱵᱟᱹᱱᱩᱜᱼᱟ᱾ ᱵᱮᱞᱯᱟᱦᱟᱲᱤ ᱨᱮ, ᱚᱱᱟ ᱠᱚᱫᱚ ᱢᱮᱱᱟᱜᱼᱟ᱾ ᱥᱤᱞᱫᱟᱹ ᱚᱱᱛᱮ ᱨᱮ ᱢᱤᱫᱴᱟᱝ ᱵᱟᱨᱭᱟ ᱢᱮᱱᱟᱜᱼᱟ᱾ ᱟᱵᱚ ᱱᱚᱣᱟ ᱫᱷᱟᱨᱮ ᱫᱚ ᱚᱱᱟ ᱜᱮ ᱵᱟᱹᱱᱩᱜᱼᱟ᱾ ᱚᱱᱟ ᱞᱟᱹᱜᱤᱫ ᱵᱟᱠᱚ ᱤᱭᱟᱹ ᱥᱮ ᱵᱟᱠᱚ ᱚᱵᱡᱮᱠᱥᱚᱱ ᱠᱟᱫᱟ᱾ ᱚᱵᱡᱮᱠᱥᱚᱱ ᱠᱚ ᱜᱤᱲᱤ ᱠᱮᱫᱟ, ᱛᱟᱦᱞᱮ ᱫᱚᱦᱚ ᱠᱚᱜᱼᱟ᱾ ᱮᱫᱟ ᱢᱟᱱᱮ ᱞᱚᱠᱰᱟᱣᱩᱱ ᱞᱟᱦᱟ ᱠᱷᱚᱱ ᱥᱠᱩᱞ ᱦᱩᱭ ᱠᱟᱱᱟ᱾ ᱟᱵᱚ ᱚᱱᱟ ᱡᱮ ᱮᱰᱤᱳ ᱜᱷᱮᱨᱟᱣ ᱥᱚᱢᱚᱭ ᱟᱨ ᱪᱤᱞᱤ ᱠᱚ ᱪᱟᱞᱟᱣ ᱞᱮᱱᱟ ᱵᱟᱨ ᱫᱷᱟᱣ ᱢᱮᱫᱽᱱᱟᱯᱩᱨ, ᱪᱮᱫ ᱥᱚᱢᱚᱭ ᱪᱟᱞᱟᱣ ᱞᱮᱱᱟ? ᱮᱥᱰᱤᱳ᱾ ᱪᱮᱫ ᱥᱚᱢᱚᱭ ᱪᱟᱞᱟᱣ ᱞᱮᱱᱟ? ᱛᱤᱱ ᱫᱤᱱ ᱚᱸᱰᱮ ᱵᱚᱱ ᱜᱷᱮᱨᱟᱣ ᱠᱮᱫ ᱫᱚ᱾ ᱜᱷᱮᱨᱟᱣ ᱠᱮᱫ ᱵᱟᱨ ᱫᱷᱟᱣ ᱥᱮ ᱯᱮ ᱫᱷᱟᱣ? ᱵᱟᱨ ᱫᱷᱟᱣ, ᱯᱮ ᱫᱷᱟᱣ ᱪᱟᱞᱟᱣ ᱦᱩᱭ ᱞᱮᱱᱟ᱾ ᱛᱤᱱᱟᱹᱜ ᱥᱟᱞ ᱥᱮᱫ? ᱥᱟᱞ ᱜᱮᱛᱚ ᱦᱤᱲᱤᱧ ᱦᱩᱭ ᱠᱟᱱᱟ᱾ ᱩᱱ ᱠᱷᱚᱱ ᱜᱮ ᱱᱚᱣᱟ ᱫᱚᱵᱚᱱ ᱡᱳᱨ ᱟᱠᱟᱫᱼᱟ᱾ 12-13 ᱥᱟᱞ ᱜᱮ ᱦᱩᱭᱩᱜᱼᱟ᱾ ᱦᱩᱭᱱᱟ, 6-7 ᱵᱚᱪᱷᱚᱨ ᱫᱚ ᱦᱩᱭ ᱠᱟᱱᱟ᱾ 6-7 ᱵᱚᱪᱷᱚᱨ ᱦᱩᱭ ᱠᱟᱱᱟ᱾ ᱩᱱ ᱠᱷᱚᱱ ᱜᱮ ᱮᱭ ᱱᱚᱛᱮ ᱠᱚ ᱨᱮᱣᱟᱡᱽ ᱠᱟᱣᱫᱟ᱾ 6-7 ᱵᱚᱪᱷᱚᱨ ᱦᱩᱭᱩᱜᱼᱟ᱾ ᱳᱭ 13-14 ᱢᱚᱫᱽᱫᱷᱮ ᱨᱮ ᱦᱩᱭ ᱠᱟᱱᱟ᱾ ᱚᱱᱮ ᱨᱮᱞ ᱵᱚᱱ ᱜᱷᱮᱨᱟᱣ ᱠᱮᱫ, ᱩᱱ ᱠᱷᱚᱱ ᱱᱚᱣᱟ ᱨᱮᱱᱟᱜ ᱚᱵᱡᱮᱠᱥᱚᱱ ᱦᱟᱛᱟᱣ ᱠᱟᱛᱮ ᱜᱮᱛᱚ ᱱᱚᱣᱟ ᱫᱚ ᱠᱚ ᱪᱟᱹᱞᱩ ᱟᱠᱟᱫ ᱥᱠᱩᱞ᱾ ᱵᱟ, ᱚᱱᱟ ᱞᱟᱦᱟ ᱨᱮ ᱜᱷᱮᱨᱟᱣ ᱦᱩᱭ ᱠᱟᱱᱟ᱾ ᱛᱟᱨᱯᱚᱨᱮ ᱨᱮᱞ᱾ ᱚᱱᱟ ᱫᱚ ᱞᱟᱦᱟᱛᱮ, ᱢᱟᱱᱮ, 11 ᱥᱟᱞ ᱨᱮ ᱫᱤᱫᱤ ᱦᱮᱡ ᱠᱟᱱᱟᱭ, ᱳᱭ 12 ᱠᱤ 13 ᱢᱚᱫᱽᱫᱷᱮ ᱨᱮ ᱠᱚ ᱚᱱᱟ ᱠᱚ ᱫᱤᱫᱤ ᱦᱮᱡ ᱯᱚᱨᱮ᱾ ᱚᱱᱟ ᱯᱚᱨᱮ᱾ ᱵᱟᱝ, ᱢᱟ, ᱮᱦᱚᱵ ᱫᱚ ᱢᱟᱲᱟᱝ ᱠᱷᱚᱱ ᱜᱮ ᱮᱦᱚᱵ ᱟᱠᱟᱱᱟ, ᱢᱮᱱᱠᱷᱟᱱ ᱠᱤᱪᱷᱩ ᱜᱟᱱ᱾ ᱠᱤᱪᱷᱩ ᱜᱟᱱ ᱵᱟᱠᱚ ᱜᱩᱨᱩᱛᱛᱚ᱾ ᱯᱨᱟᱭᱢᱟᱨᱤ, ᱯᱨᱟᱭᱢᱟᱨᱤ ᱫᱚ ᱵᱟᱠᱚ ᱤᱭᱟᱹ ᱨᱟᱠᱟᱵ ᱠᱟᱨᱚᱱ ᱱᱤᱛᱚᱜ ᱟᱹᱵᱤᱱ ᱴᱷᱤᱠᱟᱹᱭ ᱵᱤᱱ, ᱠᱚᱞᱮᱡᱽ ᱨᱮ ᱥᱮᱠᱮᱱᱰ ᱤᱭᱟᱨ ᱠᱚ ᱨᱟᱠᱟᱵ ᱟᱠᱟᱱᱟ᱾ ᱱᱚᱰᱮ ᱞᱟᱞᱜᱚᱲ ᱨᱮ ᱪᱟᱞᱟᱜ ᱠᱟᱱᱟ ᱟᱨ ᱵᱟᱸᱠᱩᱲᱟ ᱨᱮ᱾ ᱠᱚᱞᱮᱡᱽ ᱛᱚ ᱪᱟᱞᱟᱜ ᱠᱟᱱᱟ, ᱢᱟᱱᱮ ᱠᱚᱞᱮᱡᱽ ᱡᱩᱫᱤ ᱟᱹᱵᱤᱱ ᱵᱤᱱ ᱤᱭᱟᱹᱭᱟ, ᱞᱟᱞᱜᱚᱲ ᱤᱭᱟᱹ ᱨᱮ ᱠᱷᱟᱱᱤᱠ ᱞᱚᱜᱮ ᱪᱟᱹᱞᱩ ᱦᱩᱭᱩᱜᱼᱟ, ᱜᱳᱣᱟᱞᱛᱳᱲ᱾ ᱵᱟᱝ ᱜᱮ᱾ ᱟᱹᱣᱨᱤᱭᱟ᱾ ᱵᱟᱝ, ᱵᱟᱝ᱾ ᱵᱟᱝ ᱜᱮ᱾ ᱢᱮᱱᱮᱜᱼᱟ ᱠᱚ, ᱪᱟᱹᱞᱩ ᱫᱚᱠᱚ ᱪᱟᱹᱞᱩ ᱟᱠᱟᱫᱟ᱾ ᱚᱱᱟ ᱠᱚᱫᱚ ᱟᱹᱞᱤᱧ ᱴᱷᱮᱱ ᱠᱷᱚᱵᱚᱨ ᱵᱟᱹᱱᱩᱜᱼᱟ᱾ ᱦᱮᱸ, ᱴᱷᱤᱠ ᱜᱮᱭᱟ ᱛᱟᱦᱚᱞᱮ᱾ ᱟᱫᱚ ᱟᱹᱵᱤᱱ ᱞᱟᱹᱭ ᱵᱷᱮᱡᱟ ᱞᱤᱧᱟ, ᱟᱫᱚ ᱪᱮᱥᱴᱟᱭᱟᱞᱤᱧ ᱦᱟᱸᱜ᱾ ᱦᱳᱭ, ᱦᱳᱭ᱾